ᱡᱚᱦᱟᱨ ᱜᱮ ᱥᱟᱱᱟᱢ ᱜᱟᱛᱮ ᱠᱚ᱾ ᱛᱮᱦᱮᱧᱟᱜ ᱵᱷᱤᱰᱤᱭᱳ ᱫᱚ ᱟᱹᱰᱤ ᱤᱢᱯᱚᱨᱴᱮᱱᱴ ᱜᱮᱭᱟ, ᱪᱮᱫᱟᱜ ᱥᱮ ᱦᱚᱞᱟ ᱢᱟᱫᱷᱮᱨ ᱢᱤᱫᱴᱮᱱ ᱠᱚᱲᱟ, ᱥᱟᱱᱛᱟᱞ ᱠᱚᱲᱟ, ᱡᱟᱦᱟᱸ ᱫᱚ ᱪᱮᱨᱟᱝ ᱨᱮᱱ ᱠᱚ ᱞᱟᱹᱭ ᱠᱟᱱᱟ, ᱟᱨ ᱪᱮᱨᱟᱝ ᱨᱮᱱᱮ ᱵᱟᱰᱟᱭᱚᱜ ᱠᱟᱱᱟ, ᱩᱱᱤ ᱪᱷᱟᱹᱰᱣᱤ ᱠᱩᱲᱤ ᱯᱮᱭᱟᱨ ᱯᱷᱮᱥᱵᱩᱠ ᱮᱠᱟᱣᱩᱱᱴ ᱥᱮᱫ ᱠᱷᱚᱱ ᱩᱱᱤ ᱱᱚᱝᱠᱟᱱ ᱵᱷᱤᱰᱤᱭᱳᱭ ᱵᱷᱟᱭᱨᱟᱞ ᱞᱮᱫᱟ ᱡᱮ ᱵᱚᱞᱮ, ᱦᱚᱸᱜᱼᱚᱭ ᱥᱠᱨᱤᱱ ᱨᱮᱧ ᱫᱮᱠᱷᱟᱣ ᱫᱟᱲᱮ ᱯᱮ ᱠᱟᱱᱟ, ᱚᱱᱟ ᱧᱮᱞ ᱛᱟᱵᱚᱱ ᱯᱮ᱾ ᱩᱱᱤ ᱱᱚᱝᱠᱟᱭ ᱯᱨᱚᱪᱟᱨᱮᱫ ᱛᱟᱦᱮᱱᱟ ᱯᱷᱮᱥᱵᱩᱠ ᱨᱮ, ᱚᱱᱟ ᱦᱚᱸ ᱟᱵᱚ ᱟᱹᱫᱤᱵᱟᱹᱥᱤ ᱵᱤᱨᱳᱫᱷ ᱨᱮ᱾ ᱦᱚᱲ ᱠᱟᱱᱟᱭ, ᱚᱞᱚᱜ ᱯᱟᱲᱦᱟᱜ ᱠᱚᱲᱟ ᱠᱟᱱᱟᱭ, ᱟᱨ ᱱᱚᱝᱠᱟ ᱵᱮᱵᱟᱹᱲᱤᱡ ᱮ ᱠᱟᱹᱢᱤ ᱠᱟᱱᱟ᱾ ᱪᱮᱫ ᱯᱮ ᱢᱮᱛᱟᱭᱟ? ᱟᱫᱚ ᱦᱚᱞᱟ ᱢᱟᱫᱷᱮᱨ ᱚᱱᱟ ᱵᱷᱤᱰᱤᱭᱳ, ᱚᱠᱟᱴᱟᱜ ᱚᱱᱟ ᱵᱷᱤᱰᱤᱭᱳ ᱵᱮᱱᱟᱣ ᱞᱮᱫ, ᱚᱱᱟ ᱵᱷᱤᱰᱤᱭᱳ ᱫᱚᱭ ᱰᱤᱞᱤᱴ ᱠᱟᱫᱟ, ᱵᱟᱹᱱᱩᱜᱼᱟ᱾ ᱟᱨ ᱤᱱᱟᱹ ᱠᱟᱛᱮ ᱱᱮᱠᱥᱴ ᱨᱤᱞᱥ ᱵᱷᱤᱰᱤᱭᱳ ᱵᱮᱱᱟᱣ ᱠᱟᱫᱟ, ᱚᱱᱟ ᱵᱷᱤᱰᱤᱭᱳ ᱨᱮ ᱨᱚᱲ ᱠᱟᱫᱟ ᱵᱚᱞᱮ, "ᱥᱚᱨᱤ, ᱱᱚᱣᱟ ᱫᱚ ᱮᱢᱚᱱ ᱜᱤᱧ ᱵᱮᱱᱟᱣ ᱞᱮᱫᱟ᱾" ᱟᱫᱚ ᱪᱮᱫ ᱟᱵᱚ ᱫᱚ ᱪᱮᱫ ᱱᱚᱣᱟ ᱫᱚ ᱪᱮᱫ ᱢᱟᱡᱟᱠ ᱮᱢ ᱧᱟᱢ ᱠᱟᱫᱟ ᱥᱮ ᱪᱮᱫ ᱭᱟ? ᱦᱮᱸ, ᱛᱮᱦᱮᱧ ᱟᱵᱚ ᱛᱤᱱᱟᱹᱜ ᱢᱩᱥᱠᱤᱞ ᱨᱮ ᱢᱮᱱᱟᱜ ᱵᱚᱱᱟ, ᱚᱱᱟᱢ ᱵᱩᱡᱷᱟᱹᱣᱮᱫ ᱠᱟᱱ ᱜᱮᱭᱟ? ᱚᱱᱠᱟ ᱵᱟᱢ ᱵᱮᱱᱟᱣᱟ ᱛᱮᱦᱮᱧ ᱠᱷᱚᱱ, ᱵᱩᱡᱷᱟᱹᱣ ᱫᱟᱢ ᱥᱮ? ᱵᱩᱡᱷᱟᱹᱣ ᱠᱟᱜ ᱢᱮ᱾ ᱟᱢ ᱭᱟ ᱩᱱᱠᱩ ᱢᱮᱪᱚᱜ ᱵᱤᱨᱳᱫᱷ ᱨᱮ ᱨᱚᱲ ᱢᱮ, ᱵᱚᱨᱪᱚᱝ ᱦᱩᱭᱩᱜ ᱠᱷᱟᱡ ᱫᱚ᱾ ᱩᱱᱠᱩ ᱟᱵᱚ ᱮᱥᱴᱤ ᱟᱯᱱᱟᱞᱳᱠᱮ ᱠᱤᱭᱚ ᱰᱤᱢᱟᱱᱰ ᱠᱚᱨᱤᱭᱟ ᱥᱮ ᱵᱟ ᱠᱤᱭᱚ ᱞᱟᱜᱮ ᱮᱥᱴᱤ, ᱚᱱᱮ ᱚᱱᱠᱟ ᱠᱚ ᱨᱚᱲᱮᱫ ᱠᱟᱱᱟ᱾ ᱪᱮᱫ ᱱᱚᱣᱟ ᱛᱮᱫᱚ ᱟᱢ ᱛᱷᱚᱲᱟ ᱜᱟᱱ ᱦᱚᱸ ᱚᱥᱩᱵᱤᱫᱷᱟ ᱡᱤᱣᱤ ᱚᱱᱛᱚᱨ ᱨᱮ ᱵᱟᱢ ᱵᱩᱡᱷᱟᱹᱣ ᱮᱫᱟ? ᱱᱚᱣᱟ ᱠᱟᱛᱷᱟ ᱫᱤᱥᱟᱹ ᱫᱚᱦᱚ ᱠᱟᱜ ᱢᱮ, ᱵᱩᱡᱽ ᱫᱟᱢ? ᱛᱚ ᱴᱷᱤᱠ ᱜᱮᱭᱟ, ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱤᱱᱠᱟ ᱜᱤᱧ ᱞᱟᱹᱭᱮᱫ ᱠᱟᱱ ᱛᱟᱵᱚᱱᱟ᱾ ᱢᱟ ᱮᱱᱠᱷᱟᱱ ᱵᱷᱤᱰᱤᱭᱳ ᱯᱮ ᱠᱩᱥᱤᱭᱟᱠᱟᱫ ᱠᱷᱟᱡ ᱞᱟᱭᱤᱠ, ᱥᱮᱭᱟᱨ ᱟᱨ ᱥᱮᱭᱟᱨ ᱛᱟᱵᱚᱱ ᱯᱮ, ᱪᱮᱫᱟᱜ ᱥᱮ ᱥᱮᱭᱟᱨ ᱨᱮᱭᱟᱜ ᱫᱚᱨᱠᱟᱨ ᱢᱮᱱᱟᱜᱼᱟ᱾ ᱟᱨ ᱟᱯᱮ ᱥᱟᱯᱳᱨᱴ ᱮᱢᱚᱜ ᱛᱟᱵᱚᱱ ᱯᱮ᱾ ᱟᱯᱮ ᱥᱟᱯᱳᱨᱴ ᱯᱮ ᱮᱢ ᱞᱮᱱ ᱛᱟᱵᱚᱱ ᱠᱷᱟᱡ ᱟᱨᱦᱚᱸ ᱱᱚᱝᱠᱟᱱ ᱵᱤᱥᱚᱭ ᱨᱮᱭᱟᱜ ᱥᱮ ᱮᱢᱟᱱ ᱮᱢᱟᱱ ᱵᱤᱥᱚᱭ ᱠᱚᱨᱮᱱᱟᱜ ᱛᱟᱜᱽᱲᱟ ᱛᱟᱜᱽᱲᱟ ᱵᱷᱤᱰᱤᱭᱳ ᱦᱤᱡᱩᱜᱼᱟ᱾ ᱢᱟ ᱮᱱᱠᱷᱟᱱ ᱡᱚᱦᱟᱨ ᱜᱮ᱾